ᱥᱟᱱᱟᱢ ᱠᱚᱜᱮ ᱡᱚᱦᱟᱨ, ᱟᱞᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟᱭᱟ ᱟᱞᱮ ᱟᱯᱮ ᱡᱚᱛᱚ ᱠᱚ ᱵᱮᱥ ᱨᱮᱯᱮ ᱛᱟᱦᱮᱱᱟ, ᱱᱟᱯᱟᱭ ᱨᱮᱯᱮ ᱛᱟᱦᱮᱱᱟ᱾ ᱟᱞᱮ ᱦᱚᱸ ᱟᱹᱰᱤ ᱢᱚᱡᱽ ᱨᱮ ᱢᱮᱱᱟᱜ ᱞᱮᱭᱟ, ᱯᱩᱨᱟᱹ ᱱᱤᱛᱚᱜ ᱢᱟ ᱚᱲᱟᱜ ᱠᱚᱨᱮ ᱜᱮ ᱡᱚᱛᱚ ᱦᱚᱲ ᱢᱮᱱᱟᱜ ᱞᱮᱭᱟ, ᱪᱷᱩᱴᱤ ᱠᱚ ᱦᱩᱭ ᱵᱟᱲᱟ ᱟᱠᱟᱱ ᱠᱷᱟᱱ᱾ ᱟᱨ ᱱᱩᱭ ᱱᱚᱛᱮ ᱨᱮ ᱧᱮᱞ ᱯᱮ, ᱟᱭᱳ ᱵᱟᱹᱵᱩᱭ ᱦᱮᱵᱮ ᱟᱠᱟᱫᱮᱭᱟ ᱟᱨ ᱡᱟᱹᱯᱤᱫ ᱟᱠᱟᱫᱼᱟᱭ ᱱᱩᱭ ᱵᱟᱹᱵᱩ ᱫᱚ ᱯᱩᱨᱟᱹ᱾ ᱟᱨ ᱱᱩᱭ ᱫᱚ ᱱᱚᱛᱮ ᱨᱮ ᱤᱧᱤᱡ ᱥᱟᱸᱜᱟᱛ ᱠᱩᱲᱤ, ᱥᱟᱸᱜᱟᱛ ᱠᱩᱲᱤ ᱦᱚᱸ ᱵᱟᱝ, ᱮᱨᱮᱞᱤᱧ ᱠᱩᱲᱤ ᱠᱟᱱᱟᱭ᱾ ᱢᱟᱱᱮ ᱪᱮᱫ ᱮᱢ ᱪᱤᱠᱟᱹᱭᱟ? ᱞᱟᱹᱭ ᱧᱚᱜ ᱢᱮᱥᱮ᱾ ᱯᱮᱸᱭᱟᱡᱽ ᱤᱧ ᱜᱮᱜᱮᱫ ᱠᱟᱱᱟ᱾ ᱯᱮᱸᱭᱟᱡᱽ ᱮ ᱜᱮᱜᱮᱫ ᱠᱟᱱᱟ᱾ ᱱᱩᱭ ᱫᱚ ᱦᱳᱥᱴᱮᱞ ᱛᱟᱭ ᱪᱷᱩᱴᱤ ᱟᱠᱟᱱᱟ ᱛᱚ, ᱮᱱᱠᱷᱟᱱ ᱫᱚ ᱦᱚᱞᱟ ᱜᱮᱞᱮ ᱟᱹᱜᱩ ᱟᱠᱟᱫᱮᱭᱟ᱾ ᱟᱨ ᱫᱮᱞᱟ ᱥᱮ ᱦᱟᱱᱛᱮ ᱨᱮ ᱵᱚᱱ ᱧᱮᱞ ᱠᱚᱣᱟ ᱪᱮᱫ ᱠᱚ ᱪᱤᱠᱟᱹᱭᱮᱫᱼᱟ ᱠᱚ᱾ ᱟᱨ ᱱᱚᱛᱮ ᱨᱮ ᱛᱟᱞᱮ ᱯᱷᱳᱴᱳ ᱥᱩᱴ ᱪᱟᱹᱞᱩ ᱟᱠᱟᱱᱟ, ᱡᱚᱛᱚ ᱦᱚᱲ ᱚᱲᱟᱜ ᱨᱮ ᱢᱮᱱᱟᱜ ᱞᱮᱭᱟ ᱛᱚ, ᱮᱱᱠᱷᱟᱱ ᱫᱚ ᱱᱩᱭ ᱧᱮᱞᱮ ᱯᱮ, ᱦᱟᱹᱱᱤ ᱦᱩᱰᱤᱧ ᱵᱟᱹᱵᱩ ᱠᱚ ᱯᱷᱳᱴᱳᱭᱮ ᱠᱟᱱᱟ ᱠᱚ ᱦᱟᱯᱟ ᱥᱟᱵ ᱠᱟᱛᱮ, ᱦᱟᱲᱟᱢ ᱦᱚᱲ ᱞᱮᱠᱟ ᱜᱤᱫᱽᱨᱟᱹ ᱠᱷᱚᱱ ᱦᱟᱯᱟ ᱠᱚ ᱥᱟᱵ ᱦᱚᱪᱚᱭᱮ ᱠᱟᱱᱟ᱾ ᱛᱤᱸᱜᱩᱱ ᱠᱟᱱᱟ ᱱᱩᱭ, 6 ᱢᱟᱹᱦᱱᱟᱹ ᱦᱚᱸ ᱵᱟᱭ ᱯᱩᱨᱟᱹᱣ ᱠᱟᱱᱟ ᱟᱨ ᱯᱩᱨᱟᱹ ᱦᱟᱯᱟ ᱥᱟᱵ ᱠᱟᱛᱮ ᱛᱤᱸᱜᱩᱱ ᱠᱟᱱᱟ᱾ ᱡᱚᱦᱟᱨ ᱜᱮ᱾ ᱵᱟᱡᱟᱣ ᱮᱱᱟ? ᱵᱟᱝᱟ, ᱵᱟᱝ ᱪᱤᱠᱟᱹ ᱟᱠᱟᱱᱟ᱾ ᱧᱮᱞ ᱯᱮ ᱪᱮᱫ ᱞᱮᱠᱟᱭ ᱛᱤᱸᱜᱩᱱ ᱠᱟᱱᱟ, ᱦᱟᱯᱟ ᱥᱟᱵ ᱠᱟᱛᱮ ᱦᱟᱯᱟ ᱜᱮ ᱥᱟᱵᱮᱜᱼᱟᱭ᱾ ᱵᱟᱡᱟᱜ ᱠᱟᱱ ᱛᱟᱦᱮᱸ, ᱵᱚᱫᱚᱞᱤᱧ᱾ ᱩᱱᱟᱹᱜ ᱱᱟᱯᱟᱭ ᱯᱮᱸᱭᱟᱡᱽ ᱮᱢ ᱜᱮᱫᱮᱫ ᱫᱚ, ᱯᱮᱸᱭᱟᱡᱽ ᱧᱮᱞ ᱛᱮ ᱤᱧ ᱫᱚ ᱠᱷᱟᱹᱡᱟᱹᱲᱤ ᱠᱚ ᱡᱚᱢ ᱥᱟᱱᱟ ᱠᱤᱫᱤᱧᱟ᱾ ᱚᱠᱚᱭ ᱠᱚ ᱡᱚᱢ ᱥᱟᱱᱟᱭᱮᱫ ᱯᱮᱭᱟ ᱪᱮ ᱠᱷᱟᱹᱡᱟᱹᱲᱤ? ᱫᱮᱞᱟ ᱦᱤᱡᱩᱜ ᱯᱮ ᱱᱚᱛᱮ, ᱡᱚᱢᱟᱵᱚ᱾ ᱡᱚᱢᱟ᱾ ᱛᱚ ᱚᱲᱟᱜ ᱨᱮᱢᱟ ᱡᱚᱛᱚ ᱦᱚᱲ ᱢᱮᱱᱟᱜ ᱞᱮᱭᱟ ᱟᱨ ᱫᱩᱲᱩᱵ ᱫᱩᱲᱩᱵ ᱛᱮ ᱡᱚᱛᱚ ᱦᱚᱲ ᱠᱷᱟᱹᱡᱟᱹᱲᱤ ᱡᱚᱢ ᱥᱟᱱᱟᱭᱮᱫ ᱞᱮᱭᱟ, ᱟᱨ ᱠᱷᱟᱹᱡᱟᱹᱲᱤ ᱢᱟ ᱡᱚᱛᱚ ᱦᱚᱲ ᱜᱮᱞᱮ ᱡᱚᱢᱟ᱾ ᱮᱱᱠᱷᱟᱱ ᱫᱚ ᱛᱮᱦᱮᱧ ᱫᱚ ᱱᱟᱦᱟᱜ ᱠᱟᱹᱴᱤᱡ ᱱᱟᱣᱟ ᱛᱟᱹᱨᱤᱠᱟ ᱛᱮ ᱠᱷᱟᱹᱡᱟᱹᱲᱤ ᱞᱮ ᱡᱚᱢᱟ ᱟᱨ ᱵᱷᱟᱹᱵᱤᱭᱮᱫᱼᱟ ᱞᱮ ᱢᱤᱫᱴᱟᱝ ᱜᱮᱢ ᱵᱚ ᱠᱚᱨᱟᱣᱟ ᱢᱮᱱᱛᱮ, ᱠᱚᱢᱯᱤᱴᱤᱥᱚᱱ ᱦᱤᱥᱟᱹᱵ᱾ ᱛᱚ ᱴᱷᱤᱠ ᱜᱮᱭᱟ, ᱛᱚᱵᱮ ᱫᱮᱞᱟ ᱵᱚ ᱪᱮᱫ ᱞᱮᱠᱟ ᱠᱷᱟᱹᱡᱟᱹᱲᱤ ᱞᱮ ᱡᱚᱢᱟ, ᱟᱯᱮ ᱦᱚᱸ ᱧᱮᱞ ᱞᱮᱯᱮ ᱟᱨ ᱟᱯᱮ ᱦᱚᱸ ᱱᱟᱜ ᱠᱷᱟᱹᱡᱟᱹᱲᱤ ᱡᱚᱢ ᱯᱮ᱾ ᱛᱚ ᱱᱚᱜᱼᱚᱭ ᱱᱟᱦᱟᱜ ᱛᱟᱞᱮ ᱠᱷᱟᱹᱡᱟᱹᱲᱤ, ᱠᱷᱟᱹᱡᱟᱹᱲᱤ ᱢᱟ ᱠᱚᱢ ᱫᱷᱟᱨᱟ ᱜᱮ ᱢᱮᱱᱟᱜᱼᱟ, ᱛᱚ ᱱᱤᱭᱟᱹ ᱠᱷᱚᱱᱟᱜ ᱦᱟᱹᱴᱤᱧ ᱦᱟᱹᱴᱤᱧ ᱞᱮ ᱡᱚᱢᱟ᱾ ᱟᱨ ᱦᱟᱯᱮ ᱵᱟᱵᱟ, ᱟᱡ ᱵᱟᱵᱟ ᱚᱠᱟ ᱥᱮᱫ ᱪᱟᱞᱟᱣ ᱮᱱᱟ, ᱩᱱᱤ ᱱᱟᱦᱟᱜ ᱠᱟᱹᱴᱤᱡ ᱢᱤᱠᱥᱪᱟᱨ ᱵᱚ ᱟᱹᱜᱩ ᱦᱚᱪᱚ ᱧᱚᱜᱮᱭᱟ, ᱮᱱᱠᱷᱟᱱ ᱫᱚ ᱢᱚᱡᱟ ᱫᱷᱟᱨᱟ ᱵᱩᱡᱷᱟᱹᱜᱼᱟ᱾ ᱱᱩᱭ ᱢᱟ ᱱᱚᱛᱮ ᱨᱮ ᱯᱮᱸᱭᱟᱡᱽ ᱮ ᱜᱮᱫ ᱴᱷᱤᱠ ᱟᱠᱟᱜᱼᱟ᱾ ᱟᱨ ᱢᱤᱠᱥᱪᱟᱨ ᱛᱟᱵᱚ ᱠᱟᱹᱴᱤᱡ ᱟᱹᱜᱩ ᱧᱚᱜ ᱢᱮ᱾ ᱮ ᱵᱟᱵᱟ ᱨᱮ᱾ ᱢᱤᱫ ᱫᱷᱟᱣ ᱨᱮ ᱟᱹᱜᱩ ᱨᱮᱰᱤ᱾ ᱟᱪᱪᱷᱟ, ᱟᱪᱪᱷᱟ᱾ ᱠᱷᱟᱹᱡᱟᱹᱲᱤ ᱢᱤᱠᱥᱪᱟᱨ ᱡᱚᱢ ᱦᱩᱭᱩᱜᱼᱟ ᱱᱤᱛᱚᱜ᱾ ᱢᱚᱡᱟ ᱵᱩᱡᱷᱟᱹᱜᱼᱟ, ᱢᱚᱡᱟ᱾ ᱠᱚᱢᱯᱤᱴᱤᱥᱚᱱ ᱢᱟ, ᱦᱩᱭᱩᱜᱼᱟ᱾ ᱢᱟ ᱛᱚᱵᱮ ᱵᱮᱱᱟᱣ ᱵᱚ ᱢᱟ᱾ ᱛᱳᱢᱟᱨ ᱵᱷᱟᱭ ᱜᱩᱲᱟ ᱠᱚ ᱢᱚᱥᱞᱟ ᱠᱚ᱾ ᱟᱨ ᱦᱟᱱᱛᱮ ᱩᱱᱤ ᱵᱟᱹᱵᱩ ᱫᱚ ᱯᱩᱨᱟᱹ ᱞᱚᱜᱚᱱ ᱪᱟᱵᱟᱭᱮᱱᱟᱭ ᱡᱚᱢ ᱞᱟᱹᱜᱤᱫ᱾ ᱠᱷᱟᱹᱡᱟᱹᱲᱤ ᱛᱟᱞᱮ ᱰᱷᱮᱨ ᱜᱮᱭᱟ ᱟᱨ ᱯᱮᱸᱭᱟᱡᱽ ᱟᱨ ᱢᱤᱠᱥᱪᱟᱨ᱾ ᱢᱤᱠᱥᱪᱟᱨ ᱫᱚ ᱱᱟᱜ ᱛᱟᱞᱮ ᱠᱚᱢ ᱧᱚᱜ ᱜᱮᱭᱟ᱾ ᱟᱨ ᱠᱚᱢ ᱠᱚᱢ ᱜᱮᱵᱚ ᱡᱚᱢᱟ, ᱟᱨ ᱦᱟᱹᱴᱤᱧ ᱦᱟᱹᱴᱤᱧ ᱧᱚᱜ ᱜᱮ ᱡᱚᱢ ᱥᱟᱱᱟᱭᱮᱫ ᱞᱮᱭᱟ ᱥᱮ ᱮᱱᱟᱝ ᱠᱷᱚᱱ᱾ ᱠᱷᱟᱹᱞᱤ ᱧᱮᱞ ᱧᱮᱞ ᱛᱮ ᱩᱞᱤ ᱫᱟᱜ ᱠᱚ ᱡᱚᱨᱚ ᱠᱟᱱᱟ᱾ ᱯᱩᱨᱟᱹ ᱯᱤᱴᱷᱟᱹ ᱠᱟᱛᱮ᱾ ᱴᱷᱤᱠ ᱜᱮᱭᱟ, ᱱᱚᱰᱮ ᱱᱟᱜ ᱤᱭᱟᱹ ᱴᱷᱟᱱᱰᱟ ᱴᱷᱤᱠ ᱠᱮᱜᱼᱟ ᱞᱮ᱾ ᱟᱨ ᱚᱠᱚᱭ ᱠᱚ ᱵᱷᱟᱜᱽ ᱵᱚ ᱤᱫᱤᱭᱟ ᱤᱭᱟᱹ ᱨᱮ, ᱪᱮᱫ ᱠᱚ ᱢᱮᱛᱟᱜᱟᱜᱼᱟ, ᱜᱮᱢ ᱨᱮ? ᱛᱤ ᱛᱩᱞ ᱯᱮ, ᱛᱤ ᱛᱩᱞ ᱢᱮ᱾ ᱛᱤ ᱛᱩᱞ ᱢᱮ, ᱱᱚᱝᱠᱟ᱾ ᱦᱟᱱᱛᱮ ᱨᱮ ᱢᱤᱫ ᱦᱚᱲ᱾ ᱟᱪᱪᱷᱟ, ᱴᱷᱤᱠ ᱜᱮᱭᱟ, ᱱᱚᱰᱮ ᱤᱧ ᱴᱤᱢ ᱴᱷᱤᱠ ᱞᱮᱜᱮ᱾ ᱤᱧ ᱫᱚ ᱱᱚᱛᱮ ᱨᱮ ᱵᱟᱹᱵᱩ ᱨᱟᱜᱮᱫ ᱠᱷᱟᱱ ᱛᱤᱸᱜᱩ ᱟᱠᱟᱱᱟᱞᱤᱧ᱾ ᱵᱟᱪᱚ ᱵᱟᱵᱟ᱾ ᱱᱚᱰᱮ ᱵᱚᱱ ᱴᱤᱢ ᱴᱷᱤᱠᱟ᱾ ᱛᱤᱱᱟᱹᱜ ᱦᱚᱲ ᱟᱵᱚᱱ? ᱢᱤᱫ, ᱵᱟᱨ, ᱯᱮ, ᱯᱩᱱ, ᱢᱚᱬᱮ, ᱛᱩᱨᱩᱭ᱾ ᱮ ᱵᱟᱝ, ᱢᱚᱬᱮ ᱦᱚᱲ ᱟᱵᱚ ᱯᱟᱞᱮ᱾ ᱟᱪᱪᱷᱟ, ᱱᱚᱰᱮ ᱦᱟᱹᱴᱤᱧ ᱞᱮᱜᱮ᱾ ᱢᱚᱬᱮ ᱜᱚᱴᱟᱝ ᱜᱮ ᱢᱮᱱᱟᱜᱼᱟ ᱛᱚ? ᱦᱚᱸ, ᱴᱷᱤᱠ ᱜᱮᱭᱟ᱾ ᱱᱚᱰᱮ ᱦᱟᱹᱴᱤᱧ ᱞᱮᱜᱮ᱾ ᱥᱚᱢᱟᱱ ᱥᱚᱢᱟᱱ ᱵᱚᱱ ᱦᱟᱹᱴᱤᱧᱟ, ᱦᱮᱸ? ᱯᱩᱨᱟᱹ ᱥᱚᱢᱟᱱ ᱥᱚᱢᱟᱱ᱾ ᱟᱞᱚ ᱰᱷᱮᱨᱚᱜ ᱢᱟ᱾ ᱥᱚᱢᱟᱱ ᱥᱚᱢᱟᱱ ᱦᱩᱭᱩᱜ ᱠᱟᱱᱟ ᱛᱚ, ᱧᱮᱞ ᱯᱮ ᱛᱟᱵᱚ᱾ ᱵᱟᱹᱵᱩ ᱞᱟᱹᱰᱮ, ᱵᱟᱹᱵᱩ ᱞᱟᱹᱭ ᱢᱮ, ᱥᱚᱢᱟᱱ ᱛᱚ? ᱴᱷᱤᱠ ᱦᱩᱭᱩᱜ ᱠᱟᱱᱟ? ᱤᱧ ᱴᱷᱮᱱ ᱫᱚ ᱢᱤᱠᱥᱪᱟᱨ ᱠᱚ ᱵᱟᱭ ᱯᱟᱲᱟᱜ ᱠᱟᱱᱟ᱾ ᱚᱱᱟ ᱫᱚ ᱵᱷᱟᱜᱽᱭᱚ ᱜᱮ, ᱚᱠᱚᱭᱟᱜ ᱵᱷᱟᱜᱽ ᱨᱮ ᱯᱟᱲᱟᱜ ᱠᱷᱟᱱ ᱯᱟᱲᱟᱜᱼᱟ, ᱵᱟᱠᱷᱟᱱ ᱵᱟᱭ ᱯᱟᱲᱟᱜᱼᱟ᱾ ᱮᱱᱠᱷᱟᱱ ᱯᱮᱸᱭᱟᱡᱽ ᱠᱟᱹᱴᱤᱡ ᱠᱟᱹᱴᱤᱡ ᱱᱚᱣᱟ ᱫᱚ ᱱᱟᱦᱟᱜ ᱥᱟᱨᱮᱡ ᱮᱱᱟ ᱛᱟᱵᱚ, ᱢᱚᱬᱮ ᱦᱚᱲ ᱜᱮ ᱢᱮᱱᱟᱜ ᱞᱮᱭᱟ ᱠᱚᱱᱴᱮᱥᱴᱮᱱᱴ ᱢᱟ᱾ ᱟᱫᱚ ᱡᱟᱦᱟᱸᱭ ᱱᱟᱦᱟᱜ ᱫᱟᱲᱮᱭᱟᱜᱼᱟᱭ, ᱦᱮᱞᱟ, ᱱᱚᱣᱟ ᱠᱷᱟᱹᱡᱟᱹᱲᱤ ᱡᱚᱢ ᱠᱚᱢᱯᱤᱴᱤᱥᱚᱱ ᱨᱮ, ᱩᱱᱤ ᱫᱚ ᱱᱚᱜᱼᱚ ᱱᱟ ᱱᱟᱦᱟᱜ ᱤᱭᱟᱹ ᱵᱚ ᱮᱢᱟᱭᱟ, ᱥᱤᱨᱯᱟᱹ ᱱᱟᱦᱟᱜ ᱵᱚ ᱮᱢᱟᱭᱟ᱾ ᱟᱨ ᱱᱚᱣᱟ ᱠᱷᱟᱹᱡᱟᱹᱲᱤ ᱩᱱᱤ ᱡᱚᱢᱟᱭ᱾ ᱯᱩᱨᱟᱹ ᱟᱭᱴᱮᱢ ᱱᱟᱦᱟᱜ ᱵᱚ ᱵᱮᱱᱟᱣᱟ, ᱩᱱᱤ ᱫᱚ ᱵᱤᱞᱟᱹᱛᱤ ᱠᱚ ᱢᱮᱥᱟ ᱠᱟᱛᱮᱫ ᱠᱟᱹᱴᱤᱡ, ᱮᱱᱠᱷᱟᱱ ᱫᱚ ᱱᱚᱣᱟᱭ ᱡᱚᱢᱟ᱾ ᱟᱨ ᱴᱟᱨᱢ ᱮᱱᱰ ᱠᱚᱱᱰᱤᱥᱚᱱ᱾ ᱟᱪᱪᱷᱟ, ᱴᱷᱤᱠ ᱜᱮᱭᱟ, ᱛᱚᱵᱮ ᱱᱚᱣᱟ ᱱᱟᱦᱟᱜ ᱛᱷᱟᱹᱨᱤ ᱢᱟᱲᱟᱝ ᱵᱚ ᱦᱟᱹᱴᱤᱧ ᱴᱷᱤᱠ ᱞᱮᱜᱮ᱾ ᱱᱮ, ᱱᱚᱣᱟ ᱫᱚ ᱟᱹᱵᱤᱱ, ᱱᱚᱣᱟ ᱫᱚ ᱟᱢ, ᱱᱚᱣᱟ ᱫᱚ ᱟᱢ, ᱱᱚᱣᱟ ᱫᱚ ᱱᱚᱜᱼᱚᱭ ᱰᱷᱮᱨ ᱢᱤᱠᱥᱪᱟᱨ ᱵᱟᱞᱟ ᱱᱮ, ᱟᱨ ᱱᱚᱣᱟ ᱫᱚ ᱱᱟᱜ ᱠᱚᱢ ᱫᱷᱟᱨᱟ ᱢᱤᱠᱥᱪᱟᱨ ᱵᱟᱞᱟᱧ ᱤᱫᱤᱭᱮᱫᱼᱟ᱾ ᱟᱫᱚ ᱤᱭᱟᱹ, ᱢᱤᱫᱴᱟᱜ ᱱᱚᱣᱟ ᱜᱮᱢ ᱨᱮᱭᱟᱜ ᱠᱚᱱᱰᱤᱥᱚᱱ ᱱᱟᱜ ᱢᱤᱫᱴᱟᱜ ᱢᱮᱱᱟᱜᱼᱟ᱾ ᱠᱷᱟᱹᱡᱟᱹᱲᱤ ᱫᱚᱵᱚ ᱡᱚᱢᱟ, ᱞᱮᱠᱤᱱ ᱤᱭᱟᱹ ᱛᱤ ᱛᱮ ᱵᱟᱵᱚ ᱡᱚᱢᱟ, ᱱᱚᱝᱠᱟ ᱰᱟᱭᱨᱮᱠᱴ ᱱᱚᱝᱠᱟ ᱡᱚᱢ ᱦᱩᱭᱩᱜᱼᱟ᱾ ᱮᱱᱠᱷᱟᱱ ᱦᱳᱭ, ᱚᱱᱠᱟ ᱡᱚᱢ ᱦᱩᱭᱩᱜᱼᱟ᱾ ᱱᱚᱝᱠᱟ ᱛᱤ ᱛᱮ ᱡᱚᱛᱚ ᱦᱚᱲ ᱜᱮᱵᱚ ᱡᱚᱢ ᱜᱮᱭᱟ, ᱡᱚᱛᱚ ᱦᱚᱲ ᱵᱚ ᱡᱚᱢ ᱫᱟᱲᱮᱭᱟᱜᱼᱟ᱾ ᱱᱚᱝᱠᱟ ᱵᱚ ᱡᱚᱢᱟ, ᱮᱱᱠᱷᱟᱱ ᱱᱚᱣᱟ ᱡᱚᱢ ᱨᱮ ᱡᱟᱦᱟᱸᱭ ᱫᱟᱲᱮᱭᱟᱜᱼᱟ, ᱩᱱᱤ ᱞᱟᱹᱜᱤᱫ ᱫᱚ ᱱᱟᱜ ᱥᱤᱨᱯᱟᱹ ᱱᱟᱜ ᱢᱮᱱᱟᱜᱼᱟ, ᱛᱚ ᱫᱚᱦᱚ ᱠᱟᱜᱼᱟ ᱵᱚ᱾ ᱵᱤᱱᱟᱹ ᱛᱤ ᱛᱮ? ᱵᱤᱱᱟᱹ ᱛᱤ ᱛᱮ ᱱᱟᱜ ᱵᱚ ᱡᱚᱢᱟ᱾ ᱟᱨ ᱦᱟᱭ ᱱᱟ᱾ ᱟᱞᱮ ᱫᱚ ᱪᱮᱫ ᱞᱮᱠᱟ? ᱚᱱᱠᱟ ᱱᱟᱜ ᱵᱚ ᱡᱚᱢᱟ᱾ ᱟᱨ ᱢᱟ ᱤᱭᱟᱹ, ᱱᱚᱝᱠᱟ ᱛᱩᱞ ᱴᱷᱤᱠ ᱡᱚᱛᱚ ᱦᱚᱲ ᱯᱚᱡᱤᱥᱚᱱ ᱦᱟᱛᱟᱣ ᱴᱷᱤᱠ ᱯᱮ᱾ ᱵᱟᱹᱵᱩ ᱫᱚ ᱦᱟᱱᱮ ᱟᱹᱜᱩᱭ ᱜᱮᱭᱟᱭ᱾ ᱦᱟᱯᱮ, ᱦᱟᱯᱮ, ᱦᱟᱯᱮ᱾ ᱟᱞᱮ ᱜᱮᱞᱮ ᱛᱟᱭᱚᱢ ᱟᱠᱟᱱᱟ, ᱟᱡ ᱫᱚᱭ ᱦᱟᱯᱮ, ᱦᱟᱯᱮ᱾ ᱠᱮᱫᱟ᱾ ᱯᱚᱡᱤᱥᱚᱱ ᱛᱟᱵᱚ ᱦᱟᱛᱟᱣ ᱴᱷᱤᱠ ᱯᱮ᱾ ᱨᱮᱰᱤ ᱦᱮᱞᱟ? ᱚᱣᱟᱱ, ᱴᱩ, ᱛᱷᱨᱤ, ᱢᱟ᱾ ᱱᱚᱝᱠᱟ᱾ ᱞᱚᱜᱚᱱ, ᱞᱚᱜᱚᱱ, ᱞᱚᱜᱚᱱ᱾ ᱟᱭᱳ᱾ ᱢᱟ, ᱞᱚᱜᱚᱱ, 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 ᱞᱚᱜᱚᱱ᱾ ᱞᱚᱜᱚᱱ, ᱞᱚᱜᱚᱱ, ᱞᱚᱜᱚᱱ᱾ ᱦᱮᱸ, ᱦᱮᱸ᱾ ᱛᱟᱭᱚᱢ ᱠᱟᱱᱟ᱾ ᱩᱱᱟᱹᱜ ᱞᱚᱜᱚᱱ ᱞᱚᱜᱚᱱ ᱧᱮᱞᱮ ᱢᱮ ᱟᱵᱩ᱾ ᱩᱱᱤ ᱵᱟᱹᱵᱩ ᱫᱚ ᱪᱮᱫ ᱮ ᱡᱚᱢᱮᱜᱼᱟᱭ? ᱢᱟ ᱞᱚᱜᱚᱱ ᱞᱚᱜᱚᱱ ᱧᱚᱜ ᱯᱮ, ᱪᱟᱵᱟ ᱦᱩᱭᱩᱜ ᱠᱟᱱᱟ᱾ ᱪᱟᱵᱟ ᱩᱛᱟᱹᱨ ᱮᱱᱟ ᱤᱧᱟᱹᱜ ᱫᱚ᱾ ᱚᱠᱚᱭ ᱱᱟᱜ ᱵᱚ ᱫᱟᱲᱮᱭᱟᱜᱼᱟ ᱯᱮ? ᱚᱠᱚᱭ? ᱪᱟᱵᱟ ᱩᱛᱟᱹᱨ ᱮᱱᱟ᱾ ᱪᱟᱵᱟ ᱩᱛᱟᱹᱨ ᱮᱱᱟ᱾ ᱦᱮᱸ, ᱵᱟᱹᱧ ᱫᱟᱲᱮᱭᱟᱜ ᱠᱟᱱᱟ᱾ ᱟᱨ ᱠᱟᱹᱴᱤᱡ, ᱟᱨ ᱠᱟᱹᱴᱤᱡ᱾ ᱚ, ᱦᱮᱸ᱾ ᱟᱭᱳ ᱢᱟ ᱵᱟᱵᱚᱱ ᱮᱢ ᱠᱟᱫᱮ ᱫᱚ᱾ ᱮ ᱵᱟᱵᱟ ᱨᱮ᱾ ᱫᱮ, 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 ᱟᱭᱳ ᱞᱟᱜᱟᱨ ᱮᱢ ᱦᱳᱭ, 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 ᱠᱷᱟᱹᱡᱟᱹᱲᱤ ᱢᱮᱱᱟᱜ ᱜᱮᱭᱟ, ᱮᱢᱟᱭ᱾ ᱚᱠᱚᱭ ᱠᱚ? ᱪᱟᱵᱟ ᱦᱚᱫ ᱠᱮᱫᱟ᱾ ᱮ ᱵᱟᱵᱟ ᱨᱮ, ᱩᱱᱤ ᱡᱤᱛᱠᱟᱹᱨ ᱮᱱ ᱫᱚ ᱦᱟᱹᱱᱤ, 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 ᱦᱟᱹᱱᱤ᱾ ᱩᱱᱤ ᱧᱮᱞᱮ ᱯᱮ ᱪᱟᱵᱟ ᱠᱮᱜᱼᱟᱭ᱾ ᱦᱟᱹᱱᱤ, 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 ᱧᱮᱞᱮ ᱯᱮ ᱯᱟᱪᱮ? ᱵᱟᱝᱟ ᱛᱚ? ᱦᱟᱹᱱᱤ ᱡᱤᱛᱠᱟᱹᱨ ᱮᱱᱟᱭ ᱯᱮᱲᱟ ᱦᱚᱲ᱾ ᱮᱨᱮᱞᱤᱧ ᱠᱩᱲᱤ ᱱᱟᱦᱟᱜ, ᱱᱩᱭ ᱫᱚ ᱥᱟᱸᱜᱟᱛ ᱠᱩᱲᱤ, ᱮᱨᱮᱞᱤᱧ ᱠᱩᱲᱤ ᱠᱟᱱᱟᱭ᱾ ᱥᱟᱸᱜᱟᱛ ᱠᱩᱲᱤ ᱠᱚᱢ ᱮᱨᱮᱞᱤᱧ ᱠᱩᱲᱤ᱾ ᱱᱩᱭ ᱟᱞᱮ ᱵᱟᱹᱦᱩ ᱠᱷᱚᱱ ᱦᱩᱰᱤᱧ ᱱᱟᱦᱟᱜ ᱵᱚᱠᱚᱛ ᱠᱩᱲᱤ ᱠᱟᱱᱟᱭ ᱱᱩᱭ ᱫᱚ᱾ ᱮᱱᱠᱷᱟᱱ ᱱᱩᱭ ᱡᱤᱛᱠᱟᱹᱨ ᱮᱱᱟᱭ, ᱱᱩᱭ ᱦᱚᱸ ᱱᱤᱛᱚᱜ ᱵᱮᱥ ᱞᱮᱠᱟ ᱠᱷᱟᱹᱡᱟᱹᱲᱤ ᱵᱚ ᱮᱢᱟᱭᱟ᱾ ᱢᱟᱹᱨᱤᱪ ᱠᱚ ᱪᱚᱠᱴᱟ ᱠᱟᱛᱮ ᱵᱚ ᱮᱢᱟᱭᱟ᱾ ᱵᱤᱞᱟᱹᱛᱤ ᱠᱚ᱾ ᱵᱤᱞᱟᱹᱛᱤ ᱠᱚ, ᱢᱟᱹᱨᱤᱪ ᱠᱚ ᱪᱚᱠᱴᱟ ᱠᱟᱛᱮ ᱱᱟᱜ ᱥᱯᱮᱥᱟᱞ ᱫᱷᱟᱨᱟ ᱵᱚ ᱮᱢᱟᱭᱟ᱾ ᱛᱚ, ᱱᱚᱣᱟ ᱠᱷᱮᱞ ᱨᱮ, ᱠᱷᱟᱹᱡᱟᱹᱲᱤ ᱡᱚᱢ ᱠᱷᱮᱞ ᱨᱮ ᱟᱞᱮ ᱯᱮᱲᱟ ᱦᱚᱲ ᱜᱮ ᱫᱷᱟᱹᱱᱤ ᱢᱚᱬᱮ ᱛᱤᱠᱤᱱ ᱪᱮᱫ ᱥᱤᱨᱯᱟᱹ ᱠᱤᱱ ᱤᱫᱤ ᱠᱮᱜᱼᱟ ᱠᱤᱱ᱾ ᱠᱷᱟᱹᱡᱟᱹᱲᱤ ᱥᱤᱨᱯᱟᱹ ᱚᱱᱟ ᱦᱚᱸ᱾ ᱠᱷᱟᱹᱡᱟᱹᱲᱤ ᱥᱤᱨᱯᱟᱹ ᱟᱨ ᱟᱹᱞᱤᱧ ᱫᱚ ᱤᱫᱤᱭᱟ, ᱚᱱᱟ ᱫᱚ ᱡᱤᱛᱠᱟᱹᱨ ᱟᱠᱟᱱᱟ ᱠᱤᱱ, ᱮᱢᱟ ᱠᱚ ᱱᱟᱦᱟᱜ ᱞᱮ᱾ ᱦᱳᱭ᱾ ᱟᱨ ᱟᱹᱞᱤᱧ ᱫᱚ ᱥᱮᱠᱮᱱᱰ ᱮᱱᱟᱞᱤᱧ᱾ ᱟᱹᱞᱤᱧ ᱫᱚ ᱠᱷᱟᱹᱞᱤ ᱯᱮᱸᱭᱟᱡᱽ ᱜᱮ ᱤᱫᱤ ᱠᱟᱛᱮ ᱞᱤᱧ ᱥᱮᱱᱚᱜᱼᱟ᱾ ᱥᱮᱠᱮᱱᱰ ᱦᱚᱲ ᱫᱚ᱾ ᱥᱮᱠᱮᱱᱰ ᱦᱚᱲ ᱫᱚ᱾ ᱟᱨ ᱚᱠᱚᱭ ᱛᱷᱟᱨᱰ, ᱚᱠᱚᱭ ᱚᱠᱚᱭ ᱪᱚᱝ ᱦᱟᱯᱮ, ᱛᱷᱟᱨᱰ ᱟᱹᱰᱤ ᱚᱠᱚᱭ ᱪᱚᱝ ᱞᱤᱧ ᱫᱟᱲᱮᱭᱟᱜ᱾ ᱵᱟᱹᱠᱤᱱ ᱪᱤᱱᱦᱟᱹᱴ ᱟᱠᱟᱱᱟ ᱠᱤᱱ᱾ ᱱᱩᱭ ᱫᱚ ᱤᱫᱤ ᱠᱟᱛᱮ ᱥᱮᱱᱚᱜ ᱟᱭ ᱦᱟᱹᱵᱤᱡ᱾ ᱠᱷᱟᱹᱡᱟᱹᱲᱤ ᱜᱮ ᱤᱫᱤ ᱠᱟᱛᱮ ᱪᱟᱞᱟᱜ᱾ ᱴᱷᱤᱠ ᱜᱮᱭᱟ ᱛᱚᱵᱮ, ᱱᱩᱭ ᱱᱟᱦᱟᱜ ᱛᱟᱵᱚ ᱵᱤᱞᱟᱹᱛᱤ ᱵᱮᱸᱜᱟᱲ, ᱵᱟᱝᱟ, ᱵᱮᱸᱜᱟᱲ ᱫᱚ ᱵᱟᱝ, ᱠᱷᱟᱹᱡᱟᱹᱲᱤ ᱢᱤᱠᱥᱪᱟᱨ ᱠᱚ ᱢᱟᱹᱨᱤᱪ ᱠᱟᱛᱮ ᱢᱮᱥᱟ ᱟᱠᱟᱱᱟ᱾ ᱱᱮ, ᱚᱱᱟ ᱫᱚ ᱟᱢ ᱞᱟᱹᱜᱤᱫ ᱥᱤᱨᱯᱟᱹ, ᱡᱚᱢ ᱢᱮ᱾ ᱦᱳᱭ᱾ ᱛᱟᱞᱤ, ᱛᱟᱞᱤ᱾ ᱟᱨ ᱱᱚᱣᱟ ᱫᱚ ᱟᱭᱳ ᱞᱟᱹᱜᱤᱫ ᱱᱟᱦᱟᱜ ᱱᱚᱜᱼᱚᱭ ᱢᱤᱠᱥᱪᱟᱨ ᱟᱨ ᱠᱷᱟᱹᱡᱟᱹᱲᱤ᱾ ᱮᱱᱟᱝ ᱢᱟ ᱵᱟᱞᱮ ᱮᱢᱟᱫ ᱫᱮᱭᱟ, ᱵᱟᱹᱵᱩᱭ ᱥᱟᱵ ᱞᱮᱫ ᱛᱟᱦᱮᱸᱫ ᱥᱮ, ᱠᱚᱢᱯᱤᱴᱤᱥᱚᱱ ᱨᱮ ᱵᱟᱞᱮ ᱢᱮᱥᱟ ᱞᱮᱫᱮᱭᱟ᱾ ᱦᱟᱯᱮ, ᱦᱟᱯᱮ, ᱚᱱᱟ ᱫᱚ ᱦᱟᱹᱱᱤ ᱵᱟᱭ ᱮᱢᱟᱭᱟ, ᱵᱩᱰᱷᱤ ᱟᱭᱳ, ᱵᱩᱰᱷᱤ ᱟᱭᱳ ᱮᱢᱟᱭ ᱢᱮ᱾ ᱵᱩᱰᱷᱤ ᱟᱭᱳ ᱜᱮ ᱮᱢᱟᱭ ᱠᱟᱱᱟ᱾ ᱴᱷᱤᱠ ᱜᱮᱭᱟ ᱛᱚᱵᱮ, ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱪᱮᱱᱮᱞ ᱟᱯᱮ ᱠᱚ ᱱᱟᱦᱟᱜ ᱯᱮ ᱱᱟᱣᱟ ᱜᱮᱭᱟ, ᱪᱮᱱᱮᱞ ᱛᱟᱵᱚ ᱥᱟᱵᱥᱠᱨᱟᱭᱤᱵ ᱠᱟᱜ ᱯᱮ᱾ ᱟᱨ ᱵᱷᱤᱰᱤᱭᱳ ᱱᱟᱦᱟᱜ ᱞᱟᱭᱤᱠ ᱠᱟᱜ ᱯᱮ, ᱥᱮᱭᱟᱨ ᱠᱟᱜ ᱯᱮ᱾ ᱧᱟᱯᱟᱢ ᱟᱵᱚᱱ ᱱᱟᱦᱟᱜ ᱟᱨ ᱢᱤᱫᱴᱟᱝ ᱵᱷᱤᱰᱤᱭᱳ ᱨᱮ᱾ ᱢᱟ, ᱡᱚᱛᱚ ᱦᱚᱲ ᱡᱚᱦᱟᱨ ᱯᱮ ᱛᱟᱵᱚ᱾ ᱡᱚᱦᱟᱨ ᱜᱮ᱾ ᱡᱚᱦᱟᱨ ᱜᱮ᱾ ᱟᱢ ᱦᱚᱸ ᱡᱚᱦᱟᱨ ᱢᱮ᱾ ᱡᱚᱦᱟᱨ᱾